ᱯᱷᱩᱴᱟᱹᱣ ᱴᱟᱺᱰᱤ ᱟᱠᱟᱫᱼᱟ ᱟᱨ ᱱᱚᱰᱮ ᱨᱟᱡᱚᱛᱛᱚᱢ ᱪᱟᱞᱟᱣ ᱟᱠᱟᱫᱼᱟ᱾ ᱦᱮᱸ, ᱟᱥᱟᱢ ᱥᱚᱨᱠᱟᱨ ᱱᱤᱭᱟᱹᱭ ᱢᱮᱱᱫᱟ ᱛᱮᱦᱮᱧᱟᱜ ᱛᱟᱹᱨᱤᱠᱷ ᱨᱮ, ᱡᱩᱫᱤ ᱦᱮ ᱟᱢ ᱵᱟᱜᱟᱱ ᱠᱷᱚᱱ ᱩᱰᱩᱠ ᱦᱮᱡ ᱠᱟᱛᱮ ᱡᱩᱫᱤ ᱟᱢ ᱟᱛᱳ ᱯᱟᱲᱟ ᱨᱮ ᱢᱮᱱᱟᱜ ᱢᱮ ᱠᱷᱟᱡ ᱟᱨ ᱪᱟᱭ ᱵᱟᱜᱟᱱᱤᱭᱟᱹ ᱠᱟᱱ ᱠᱷᱟᱡ ᱮᱢ, ᱟᱢ ᱫᱚ ᱵᱷᱩᱢᱤᱦᱤᱱ ᱦᱚᱲ ᱦᱤᱥᱟᱹᱵ ᱛᱮ 2 ᱵᱤᱜᱷᱟᱹ ᱦᱟᱥᱟ ᱠᱚ ᱮᱢᱟᱣᱟᱢᱟ᱾ ᱛᱚ ᱛᱤᱦᱤᱧ ᱟᱵᱚᱣᱟᱜ ᱦᱟᱡᱟᱨ ᱦᱟᱡᱟᱨ ᱥᱚ ᱥᱚ ᱵᱤᱜᱷᱟᱹ ᱦᱟᱥᱟ ᱢᱮᱱᱟᱜ ᱛᱟᱵᱚᱱ, ᱱᱚᱣᱟ ᱫᱚ ᱪᱤᱠᱟᱹᱜ ᱛᱟᱵᱚᱱᱟ? ᱱᱚᱣᱟ ᱪᱤᱠᱟᱹᱜ ᱛᱟᱵᱚᱱᱟ? ᱱᱚᱜᱼᱚ ᱱᱚᱣᱟ ᱨᱮᱡ ᱵᱚᱱ ᱞᱟᱹᱜᱤᱫ ᱛᱮ ᱟᱵᱚ ᱥᱟᱶᱛᱮ ᱢᱮᱱᱟᱜ ᱠᱚ ᱵᱩᱫᱽᱫᱷᱤᱡᱤᱵᱤ, ᱟᱵᱚ ᱥᱟᱶᱛᱮ ᱢᱮᱱᱟᱜ ᱠᱚ ᱱᱩᱠᱩ ᱥᱚᱨᱠᱟᱨ, ᱱᱚᱣᱟ ᱢᱤᱫᱴᱮᱡ ᱯᱚᱨᱤᱠᱚᱞᱯᱚᱱᱟ ᱠᱚ ᱪᱟᱞᱟᱣ ᱠᱟᱱᱟ᱾ ᱚᱱᱟ ᱛᱮᱵᱚᱱ ᱥᱤᱠᱷᱚᱨᱚᱜᱼᱟ, ᱚᱱᱟ ᱛᱮᱵᱚᱱ ᱪᱮᱛᱚᱱᱚᱜᱼᱟ᱾ ᱟᱨ ᱥᱚᱨᱠᱟᱨ ᱦᱚᱸ ᱛᱮᱦᱮᱧᱟᱜ ᱛᱟᱹᱨᱤᱠᱷ ᱨᱮ ᱢᱤᱫᱴᱮᱡ ᱯᱚᱞᱤᱥᱤ ᱪᱟᱞᱟᱣ ᱠᱟᱱ, ᱡᱩᱫᱤᱢ ᱟᱴᱠᱟᱨ ᱫᱟᱲᱮᱭᱟᱜ ᱠᱟᱱ ᱠᱷᱟᱱ, ᱛᱤᱱᱨᱮ ᱵᱤᱴᱤᱥᱤ ᱵᱟᱝ ᱛᱟᱦᱮᱸ ᱠᱟᱱᱟ, ᱛᱤᱱᱨᱮ ᱵᱤᱴᱤᱥᱤ ᱵᱟᱝ ᱛᱟᱦᱮᱸ ᱠᱟᱱᱟ, ᱱᱩᱠᱩ ᱢᱮᱪᱚ ᱡᱟᱹᱛ ᱠᱚ ᱟᱵᱚ ᱞᱮᱠᱟ ᱜᱮ ᱨᱮᱸᱜᱮᱡ ᱠᱚ ᱛᱟᱦᱮᱸ ᱠᱟᱱᱟ, ᱟᱵᱚ ᱞᱮᱠᱟ ᱨᱮᱸᱜᱮᱡ ᱠᱚ ᱛᱟᱦᱮᱸ ᱠᱟᱱᱟ᱾ ᱢᱮᱱᱠᱷᱟᱱ ᱛᱤᱱᱨᱮ ᱵᱤᱴᱤᱥᱤ ᱦᱩᱭᱱᱟ, ᱵᱤᱴᱤᱥᱤ ᱦᱩᱭ ᱥᱟᱶ ᱥᱟᱶᱛᱮ ᱟᱵᱚ ᱞᱮᱠᱟ ᱨᱮᱸᱜᱮᱡ ᱛᱟᱦᱮᱸ ᱠᱟᱱ ᱜᱩᱨᱤᱵ ᱚᱲᱟᱜ ᱨᱮᱱ ᱩᱱᱤ ᱦᱚᱲ ᱦᱚᱸ ᱥᱚ ᱥᱚ ᱦᱟᱥᱟ ᱵᱤᱜᱷᱟᱹᱭ ᱠᱤᱨᱤᱧ ᱠᱮᱫᱟ᱾ ᱯᱟᱭᱥᱟ ᱚᱠᱟᱨᱮ ᱧᱟᱢ ᱠᱮᱫᱟ? ᱦᱮᱸ? ᱱᱚᱣᱟ ᱫᱚ ᱩᱱᱠᱩᱣᱟᱜ ᱢᱤᱫᱴᱮᱱ ᱴᱟᱨᱜᱮᱴ ᱠᱟᱱᱟ, ᱟᱵᱚ ᱡᱟᱹᱛ ᱪᱟᱵᱟ ᱵᱚᱱ ᱨᱮᱱᱟᱜ ᱢᱤᱫᱴᱮᱱ ᱯᱚᱨᱤᱠᱚᱞᱯᱚᱱᱟ ᱪᱟᱞᱟᱜ ᱠᱟᱱᱟ᱾ ᱚᱱᱟ ᱤᱭᱟᱹ ᱛᱮᱵᱚᱱ ᱪᱚᱴᱠᱟᱨᱚᱜᱼᱟ ᱦᱳ, ᱚᱱᱟ ᱛᱮᱵᱚᱱ ᱪᱮᱛᱚᱱᱚᱜᱼᱟ᱾ ᱛᱤᱱ ᱦᱤᱞᱳᱜ ᱦᱟᱹᱵᱤᱡ ᱟᱢ ᱵᱟᱢ ᱪᱮᱛᱚᱱᱚᱜᱼᱟ, ᱛᱤᱱ ᱦᱤᱞᱳᱜ ᱦᱟᱹᱵᱤᱡ ᱟᱢ ᱵᱟᱢ ᱪᱚᱴᱠᱟᱨᱚᱜᱼᱟ, ᱤᱧ ᱱᱤᱭᱟᱹ ᱢᱤᱫᱴᱮᱱ ᱠᱟᱛᱷᱟ ᱛᱤᱧ ᱞᱟᱹᱭ ᱦᱚᱴᱚ ᱟᱯᱮ ᱠᱟᱱᱟ, ᱟᱢ ᱨᱮᱱ ᱫᱩᱥᱢᱟᱱ ᱟᱢᱟᱜ ᱫᱩᱣᱟᱹᱨ ᱨᱮᱜᱮ ᱛᱟᱦᱮᱱᱚᱜᱼᱟ᱾ ᱟᱢ ᱨᱮᱱ ᱫᱩᱥᱢᱟᱱ ᱟᱢᱟᱜ ᱫᱩᱣᱟᱹᱨ ᱨᱮᱜᱮ ᱛᱟᱦᱮᱱᱚᱜᱼᱟ᱾ ᱟᱢᱟᱜ ᱡᱟᱸᱜᱟ ᱞᱟᱛᱟᱨ ᱨᱮ ᱢᱮᱱᱟᱜ ᱫᱷᱩᱲᱤ ᱦᱚᱸ ᱟᱢ ᱞᱟᱹᱜᱤᱫ ᱫᱚ ᱫᱩᱥᱢᱟᱱ ᱵᱟᱨᱟᱵᱟᱨᱤ ᱜᱮᱭᱟ᱾ ᱟᱢᱟᱜ ᱡᱚᱢ ᱫᱟᱠᱟ ᱦᱚᱸ ᱟᱢ ᱞᱟᱹᱜᱤᱫ ᱫᱚ ᱵᱤᱥ ᱵᱟᱨᱟᱵᱟᱨᱤ ᱜᱮᱭᱟ᱾ ᱚᱱᱟ ᱤᱭᱟᱹᱛᱮ ᱛᱤᱦᱤᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱢᱮᱱᱮᱫ ᱠᱟᱱᱟ, ᱩᱱᱟᱹᱜ ᱫᱤᱱ ᱫᱚ ᱮᱴᱟᱜ ᱡᱟᱹᱛᱟᱜ ᱵᱷᱟᱥᱟ ᱛᱮᱵᱚᱱ ᱯᱟᱲᱦᱟᱣᱱᱟ, ᱮᱴᱟᱜ ᱡᱟᱹᱛᱟᱜ ᱵᱷᱟᱥᱟ ᱛᱮᱵᱚᱱ ᱯᱟᱲᱦᱟᱣᱱᱟ᱾ ᱟᱵᱚᱣᱟᱜ ᱦᱚᱸ ᱥᱟᱝᱵᱤᱫᱷᱟᱱᱤᱠ ᱚᱫᱷᱤᱠᱟᱨ ᱠᱚ ᱢᱮᱱᱟᱜ ᱛᱟᱵᱚᱱᱟ, ᱟᱵᱚ ᱦᱚᱸ ᱚᱞᱚᱜ ᱯᱟᱲᱦᱟᱜ ᱨᱮᱱᱟᱜ ᱚᱫᱷᱤᱠᱟᱨ ᱢᱮᱱᱟᱜ ᱛᱟᱵᱚᱱᱟ᱾ ᱚᱱᱟ ᱠᱷᱟᱹᱛᱤᱨ ᱛᱮ ᱮᱴᱟᱜ ᱡᱟᱹᱛ ᱡᱩᱫᱤ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱟᱫᱷᱟᱨ ᱛᱮ ᱟᱠᱚᱣᱟᱜ ᱵᱷᱟᱥᱟ ᱛᱮ ᱡᱩᱫᱤ ᱠᱚ ᱯᱟᱲᱦᱟᱣ ᱫᱟᱲᱮᱭᱟᱜ ᱠᱟᱱ ᱠᱷᱟᱡ, ᱟᱵᱚ ᱦᱚᱸ ᱥᱚᱝᱵᱤᱫᱷᱟᱱ ᱨᱮᱱᱟᱜ ᱚᱫᱷᱤᱠᱟᱨ ᱛᱮ ᱟᱵᱚᱣᱟᱜ ᱵᱷᱟᱥᱟ ᱯᱟᱲᱦᱟᱣ ᱫᱟᱲᱮ ᱨᱮᱱᱟᱜ ᱚᱫᱷᱤᱠᱟᱨ ᱢᱮᱱᱟᱜ ᱛᱟᱵᱚᱱᱟ᱾ ᱛᱤᱦᱤᱧ ᱫᱤᱠᱩ ᱯᱩᱥᱤᱭᱟᱜ ᱵᱷᱟᱥᱟ ᱛᱮ ᱯᱟᱲᱦᱟᱣ ᱠᱟᱛᱮ ᱡᱩᱫᱤ ᱛᱤᱦᱤᱧ ᱮᱢ.ᱮ. ᱵᱤ.ᱮ. ᱵᱚᱱ ᱯᱟᱥ ᱫᱟᱲᱮᱭᱟᱜ ᱠᱟᱱ ᱠᱷᱟᱱ, ᱟᱵᱚ ᱥᱟᱱᱛᱟᱲ ᱛᱮ ᱯᱟᱲᱦᱟᱣ ᱠᱟᱛᱮ ᱪᱮᱫ ᱚᱱᱟ ᱠᱷᱚᱱ ᱵᱟᱹᱲᱛᱤ ᱢᱤᱫᱴᱮᱡ ᱞᱮᱵᱮᱞ ᱵᱚᱱ ᱦᱟᱛᱟᱣ ᱫᱟᱲᱮᱭᱟᱜᱼᱟ᱾ ᱟᱨ ᱚᱱᱠᱟ ᱞᱮᱠᱟᱛᱮ ᱞᱮᱵᱮᱞ ᱦᱟᱛᱟᱣ ᱠᱟᱛᱮ ᱟᱵᱚ ᱵᱟᱝ ᱫᱚ ᱛᱷᱟᱱᱟ ᱨᱮᱜᱮᱢ ᱳᱥᱤ ᱜᱮᱢ ᱢᱮᱱ, ᱵᱟᱝ ᱫᱚ ᱠᱟᱛᱮ ᱚᱱᱟᱛᱮ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ ᱟᱨ ᱰᱷᱮᱨ ᱰᱷᱮᱨ ᱮᱴᱟᱜ ᱡᱟᱹᱛ ᱵᱚᱱ ᱢᱟᱦᱟᱥᱚᱭ ᱠᱚᱣᱟ᱾ ᱛᱤᱱᱨᱮ ᱟᱵᱚᱨᱮᱱ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ, ᱩᱱ ᱦᱤᱞᱳᱜ ᱵᱤᱵᱷᱤᱱᱱᱚ ᱠᱟᱯᱟᱴ ᱨᱮ, ᱵᱤᱵᱷᱤᱱᱱᱚ ᱡᱟᱭᱜᱟ ᱨᱮ, ᱵᱤᱵᱷᱤᱱᱱᱚ ᱯᱚᱫ ᱨᱮ ᱟᱵᱚᱨᱮᱱ ᱦᱚᱲ ᱠᱟᱹᱢᱤ ᱠᱟᱹᱥᱱᱤ ᱦᱚᱲ ᱠᱚ ᱦᱩᱭᱩᱜᱼᱟ᱾ ᱥᱚᱨᱠᱟᱨ ᱩᱱᱠᱩᱣᱟᱜ ᱫᱚᱥᱟ ᱫᱩᱨᱫᱚᱥᱟ ᱠᱚ ᱟᱸᱡᱚᱢ ᱫᱟᱲᱮ ᱨᱮᱱᱟᱜ ᱠᱮᱯᱟᱥᱤᱴᱤ ᱦᱩᱭᱩᱜᱼᱟ᱾ ᱟᱨ ᱩᱱ ᱥᱚᱢᱚᱭ ᱟᱵᱚᱣᱟᱜ, ᱟᱵᱚ ᱪᱮᱫ ᱠᱚ ᱟᱵᱚ ᱫᱟᱹᱵᱤ ᱠᱚ ᱢᱮᱱᱟᱜ ᱛᱟᱵᱚᱱᱟ, ᱱᱚᱣᱟ ᱫᱟᱹᱵᱤ ᱠᱚᱵᱚᱱ ᱥᱟᱵᱵᱚᱥᱛᱚ ᱫᱟᱲᱮᱭᱟᱜᱼᱟ᱾ ᱱᱚᱣᱟ ᱫᱚ ᱥᱯᱚᱥᱴᱚ ᱠᱟᱛᱷᱟ ᱠᱟᱱᱟ᱾ ᱛᱮᱦᱮᱧ ᱢᱤᱫᱴᱮᱡ ᱩᱫᱟᱦᱚᱨᱚᱱ ᱤᱧ ᱞᱟᱹᱭ ᱵᱚᱱᱟ᱾ ᱟᱵᱚ ᱥᱟᱢᱟᱝ ᱨᱮ ᱢᱤᱫᱴᱮᱡ ᱴᱚᱞᱟ ᱵᱚᱱ ᱧᱮᱞ ᱮᱫᱟ, ᱱᱚᱣᱟ ᱴᱚᱞᱟ ᱪᱮᱛᱟᱱ ᱢᱩᱪᱟᱹᱫ ᱠᱷᱚᱱ ᱟᱨ ᱫᱟᱹᱠᱷᱤᱱ ᱢᱩᱪᱟᱹᱫ ᱦᱟᱹᱵᱤᱡ ᱡᱩᱫᱤ ᱡᱚᱛᱚ ᱜᱷᱟᱨᱚᱸᱡᱽ ᱨᱮᱱ ᱜᱮ ᱵᱤᱮ ᱮᱢᱮ ᱯᱟᱥ ᱚᱞᱚᱜ ᱯᱟᱲᱦᱟᱜ ᱠᱚᱲᱟ ᱠᱚ ᱛᱟᱦᱮᱱ ᱠᱷᱟᱱ, ᱮᱴᱟᱜ ᱡᱟᱹᱛ ᱱᱚᱰᱮ AK-47 ᱥᱟᱵ ᱠᱟᱛᱮ ᱵᱚᱞᱚ ᱞᱮᱱ ᱠᱷᱟᱡ ᱠᱩᱞᱦᱤ ᱢᱩᱪᱟᱹᱫ ᱨᱮ 10 ᱫᱚᱢᱮ ᱰᱚᱵᱚᱜᱟ᱾ 10 ᱫᱚᱢᱮ ᱰᱚᱵᱚᱜᱟ ᱥᱮ ᱵᱟᱭ ᱰᱚᱵᱚᱜᱟ? ᱩᱱᱤ ᱵᱟᱲᱟᱭᱟ ᱱᱚᱣᱟ ᱴᱚᱞᱟ ᱨᱮ ᱪᱤᱞᱤ ᱞᱮᱠᱟᱱ ᱦᱚᱲ ᱢᱮᱱᱟᱜ ᱠᱚᱣᱟ, ᱪᱤᱞᱤ ᱞᱮᱠᱟᱱ ᱢᱟᱱᱣᱟ ᱢᱮᱱᱟᱜ ᱠᱚᱣᱟ᱾ ᱟᱨ ᱩᱱᱤ ᱴᱚᱞᱟ ᱡᱩᱫᱤ ᱡᱟᱦᱟᱸ ᱞᱮᱠᱟᱛᱮ ᱯᱟᱨᱚᱢ ᱞᱮᱠᱷᱟᱡ ᱵᱟᱝ, ᱴᱚᱞᱟ ᱢᱩᱪᱟᱹᱫ ᱨᱮ ᱟᱨᱦᱚᱸ 10 ᱫᱚᱢᱮ ᱰᱚᱵᱚᱜᱟ ᱟᱨ ᱟᱭᱟᱜ ᱢᱟᱭᱟᱢ ᱛᱮ ᱚᱞ ᱦᱚᱴᱚ ᱠᱟᱜᱼᱟ, ᱱᱚᱣᱟᱧ ᱴᱚᱞᱟᱧ ᱯᱟᱨᱚᱢ ᱠᱮᱫ ᱫᱚ ᱤᱧᱟᱹᱜ ᱵᱷᱟᱜᱽᱭᱚ ᱠᱟᱱᱟ ᱢᱤᱫᱴᱮᱡ, ᱡᱮ ᱱᱚᱣᱟ ᱴᱚᱞᱟ ᱨᱮᱫᱚ ᱥᱟᱱᱛᱟᱞ ᱠᱚ ᱢᱮᱱᱟᱜ ᱠᱚᱣᱟ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱱᱮᱦᱚᱨᱮᱫ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱱᱮᱦᱚᱨᱮᱫ ᱠᱟᱱᱟ, ᱡᱮᱢᱚᱱ ᱟᱵᱚᱨᱮᱱ ᱛᱤᱱᱟᱹᱜ ᱠᱩᱠᱷᱤ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱥᱚᱱᱚᱛ ᱥᱚᱱᱚᱛ ᱜᱤᱫᱽᱨᱟᱹ ᱠᱚ ᱡᱮᱢᱚᱱ ᱚᱱᱛᱚᱛᱚ ᱵᱤᱮ ᱵᱚᱱ ᱯᱟᱥ ᱦᱚᱪᱚ ᱠᱚ, ᱚᱱᱛᱚᱛᱚ ᱵᱤᱮ ᱵᱚᱱ ᱯᱟᱥ ᱦᱚᱪᱚ ᱠᱚ, ᱯᱟᱥ ᱦᱚᱪᱚ ᱠᱚ ᱥᱮ ᱢᱟᱥᱮ ᱞᱟᱹᱭ ᱯᱮ, ᱢᱟ ᱛᱷᱟᱭᱚ ᱯᱮ, ᱛᱷᱟᱭᱚ ᱯᱮ ᱡᱳᱨᱫᱟᱨ᱾ ᱟᱨ ᱩᱱᱠᱩ ᱜᱤᱫᱽᱨᱟᱹ ᱠᱷᱚᱱ ᱜᱮ ᱢᱤᱫᱴᱮᱡ ᱢᱟᱦᱟᱥᱚᱭ ᱦᱩᱭᱩᱜᱼᱟ, ᱩᱱᱠᱩ ᱜᱤᱫᱽᱨᱟᱹ ᱠᱷᱚᱱ ᱜᱮ ᱢᱤᱫᱴᱮᱡ ᱰᱚᱠᱴᱚᱨ ᱦᱩᱭᱩᱜᱼᱟ, ᱩᱱᱠᱩ ᱜᱤᱫᱽᱨᱟᱹ ᱠᱷᱚᱱ ᱜᱮ ᱢᱤᱫᱴᱮᱡ ᱮᱢᱮᱞᱮ ᱦᱩᱭᱩᱜᱼᱟ, ᱩᱱᱠᱩ ᱜᱤᱫᱽᱨᱟᱹ ᱠᱷᱚᱱ ᱜᱮ ᱢᱤᱫᱴᱮᱡ ᱱᱟᱨᱥ ᱦᱩᱭᱩᱜᱼᱟ, ᱩᱱᱠᱩ ᱜᱤᱫᱽᱨᱟᱹ ᱠᱷᱚᱱ ᱜᱮ ᱢᱤᱫᱴᱮᱡ ᱡᱟᱦᱟᱡᱽ ᱥᱮ ᱞᱟᱹᱣᱠᱟᱹ ᱪᱟᱞᱟᱣᱤᱡ ᱦᱚᱸ ᱢᱤᱫᱴᱮᱡ ᱱᱟᱣᱟᱨᱤᱭᱟᱹ ᱦᱩᱭᱩᱜᱼᱟ᱾ ᱦᱩᱭᱩᱜᱼᱟ ᱥᱮ ᱵᱟᱭ ᱦᱩᱭᱩᱜᱼᱟ? ᱟᱨ ᱚᱱᱠᱟᱱ ᱠᱚ ᱜᱤᱫᱽᱨᱟᱹ ᱠᱚ ᱵᱮᱱᱟᱣ ᱨᱮᱱᱟᱜ ᱛᱮᱦᱮᱧ ᱟᱵᱚᱣᱟᱜ ᱥᱚᱢᱚᱭ ᱟᱨ ᱚᱠᱛᱮ ᱦᱩᱭ ᱠᱟᱱᱟ᱾ ᱛᱤᱱ ᱦᱤᱞᱳᱜ ᱦᱟᱹᱵᱤᱡ ᱱᱚᱣᱟ ᱡᱟᱭᱜᱟ ᱨᱮ ᱟᱵᱚ ᱥᱚᱢᱯᱚᱛᱤ ᱢᱮᱱᱛᱮ ᱥᱚᱨᱠᱟᱨ ᱵᱟᱭ ᱢᱮᱛᱟ ᱵᱚᱱᱟ, ᱥᱚᱢᱯᱚᱛᱤ ᱢᱮᱱᱛᱮ ᱥᱚᱨᱠᱟᱨ ᱵᱟᱭ ᱟᱸᱜᱚᱪ ᱵᱚᱱᱟ, ᱩᱱ ᱦᱤᱞᱳᱜ ᱡᱟᱦᱟᱸ ᱞᱮᱠᱟ ᱜᱮᱵᱚᱱ ᱟᱱᱫᱳᱞᱚᱱ ᱱᱤᱨᱚᱨᱛᱷᱚᱠ ᱜᱮᱭᱟ᱾ ᱛᱤᱦᱤᱧ ᱫᱚ ᱡᱚᱵᱽᱨᱟ ᱵᱟᱨᱟᱵᱟᱨᱤ ᱢᱮᱱᱟᱜ ᱵᱚᱱᱟ ᱱᱚᱰᱮ᱾ ᱛᱤᱦᱤᱧ ᱠᱟᱡᱤᱨᱚᱝᱜᱟ ᱞᱮᱠᱟᱱ ᱡᱟᱭᱜᱟ ᱨᱮᱢ ᱢᱮᱱ ᱞᱮᱠᱷᱟᱱ, ᱛᱤᱦᱤᱧ ᱜᱮᱸᱰᱟ ᱠᱚ ᱜᱚᱡ ᱜᱤᱰᱤ ᱠᱚ ᱠᱟᱱᱟ, ᱛᱤᱦᱤᱧ ᱨᱟᱹᱭᱵᱚᱱᱟ ᱨᱮ ᱦᱟᱹᱛᱤ ᱠᱚ ᱜᱚᱡ ᱮᱫ ᱠᱚᱣᱟ᱾ ᱩᱱᱠᱩ ᱵᱟᱧᱪᱟᱣ ᱠᱚ ᱞᱟᱹᱜᱤᱫ ᱦᱟᱡᱟᱨ ᱦᱟᱡᱟᱨ ᱥᱤᱯᱟᱹᱦᱤ ᱠᱚ ᱱᱤᱭᱳᱜ ᱠᱟᱜ ᱠᱚᱣᱟ᱾ ᱢᱮᱱᱠᱷᱟᱱ ᱥᱟᱱᱛᱟᱲ 96 ᱠᱷᱚᱱ 2014 ᱦᱟᱹᱵᱤᱡ 20,000 ᱠᱷᱚᱱ ᱪᱮᱛᱟᱱ ᱥᱟᱱᱛᱟᱲ ᱠᱚ ᱜᱚᱡ ᱮᱱ᱾ ᱩᱱᱠᱩ ᱥᱟᱱᱛᱟᱲ ᱠᱚ ᱱᱤᱨᱟᱯᱚᱛᱛᱟ ᱞᱟᱹᱜᱤᱫ ᱛᱤᱱᱟᱹᱜ ᱜᱟᱱ ᱟᱨᱢᱤ ᱯᱩᱞᱤᱥ ᱠᱚ ᱱᱤᱭᱳᱜ ᱠᱟᱱᱟ? ᱢᱟ ᱞᱟᱹᱭᱟᱹᱧ ᱯᱮ ᱱᱚᱣᱟ ᱫᱚ ᱟᱯᱮ ᱜᱮ᱾ ᱟᱨ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱢᱮᱱᱮᱫ ᱠᱟᱱᱟ, ᱛᱤᱱ ᱦᱤᱞᱳᱜ ᱦᱟᱹᱵᱤᱡ ᱟᱢ ᱱᱚᱰᱮ ᱥᱚᱢᱯᱚᱛᱤ ᱢᱮᱱᱛᱮ ᱵᱟᱢ ᱵᱮᱱᱟᱣ ᱫᱟᱲᱮᱭᱟᱜᱼᱟ, ᱩᱱ ᱦᱤᱞᱳᱜ ᱦᱟᱹᱵᱤᱡ ᱟᱢ ᱫᱚ ᱡᱚᱵᱽᱨᱟ ᱢᱮᱱᱛᱮ ᱡᱚᱜ ᱜᱤᱰᱤ ᱠᱟᱢᱟ, ᱟᱢ ᱫᱚ ᱠᱟᱛᱣᱟᱨ ᱢᱮᱱᱛᱮ ᱨᱟᱯᱟᱜ ᱜᱤᱰᱤ ᱠᱟᱢᱟ, ᱥᱚᱢᱚᱭ ᱦᱩᱭ ᱞᱮᱱᱠᱷᱟᱱ ᱦᱟᱹᱨ ᱥᱟᱢᱴᱟᱣ ᱠᱟᱛᱮ ᱜᱟᱰᱟ ᱫᱟᱨᱮ ᱟᱹᱛᱩ ᱜᱚᱫ ᱠᱟᱢᱟ᱾ ᱛᱮᱦᱮᱧ ᱱᱚᱜᱼᱚ ᱱᱚᱣᱟ ᱯᱚᱨᱡᱟᱭ ᱨᱮ ᱢᱮᱱᱟᱜ ᱵᱚᱱᱟ᱾ ᱟᱨ ᱟᱵᱚᱨᱮᱱ ᱦᱚᱲ ᱛᱤᱦᱤᱧᱟᱜ ᱛᱟᱹᱨᱤᱠᱷ ᱟᱹᱰᱤ ᱢᱚᱡᱽ ᱛᱮᱵᱚᱱ ᱵᱟᱲᱟᱭᱟ, ᱟᱹᱰᱤ ᱢᱚᱡᱽ ᱛᱮᱵᱚᱱ ᱵᱟᱲᱟᱭᱟ ᱡᱮ ᱟᱵᱚ ᱫᱚ ᱠᱮᱣᱟ ᱛᱮ ᱦᱟᱥᱟ ᱵᱚᱱ ᱩᱫᱩᱜ ᱵᱟᱲᱟᱭᱟ, ᱠᱮᱣᱟ ᱛᱮ ᱦᱟᱥᱟ ᱵᱚᱱ ᱩᱫᱩᱜ ᱵᱟᱲᱟᱭᱟ᱾ ᱟᱹᱰᱤ ᱟᱹᱰᱤ ᱦᱟᱥᱟ ᱡᱚᱢᱤ ᱢᱮᱱᱟᱜ ᱛᱟᱵᱚᱱᱟ, ᱢᱮᱱᱠᱷᱟᱱ ᱚᱱᱟ ᱦᱟᱥᱟ ᱡᱚᱢᱤ ᱨᱮ ᱟᱵᱚᱣᱟᱜ ᱛᱤᱱᱟᱹᱜ ᱜᱟᱱ ᱪᱟᱥ ᱢᱮᱱᱟᱜᱼᱟ? ᱟᱵᱚ ᱜᱷᱟᱴᱮ ᱜᱷᱟᱴ ᱨᱮᱵᱚᱱ ᱟᱱᱫᱳᱞᱚᱱ ᱫᱟ, ᱢᱮᱱᱠᱷᱟᱱ ᱱᱚᱣᱟ ᱫᱷᱟᱨᱟ ᱟᱱᱫᱳᱞᱚᱱ ᱠᱟᱛᱮ ᱟᱵᱚ ᱴᱨᱟᱭᱵᱮᱞ ᱫᱚ ᱵᱟᱵᱚᱱ ᱧᱟᱢᱟ᱾ ᱱᱚᱣᱟ ᱫᱷᱟᱨᱟ ᱟᱱᱫᱳᱞᱚᱱ ᱠᱟᱛᱮ ᱟᱵᱚᱣᱟᱜ ᱚᱠᱟ ᱵᱚᱱ ᱠᱚᱠᱚᱭ ᱥᱚᱨᱠᱟᱨ ᱵᱚᱱ ᱠᱚᱠᱚᱭ ᱠᱟᱱ, ᱱᱚᱣᱟ ᱫᱚ ᱵᱟᱠᱚ ᱦᱟᱡᱵᱚᱥᱛᱚ ᱵᱚᱱᱟ᱾ ᱱᱚᱣᱟ ᱠᱷᱟᱹᱛᱤᱨ ᱛᱮᱜᱮ ᱵᱟᱠᱚ ᱦᱟᱡᱵᱚᱥᱛᱚ ᱵᱚᱱᱟ᱾ ᱛᱤᱦᱤᱧᱟᱜ ᱛᱟᱹᱨᱤᱠᱷ ᱨᱮ ᱴᱟᱠᱟ ᱯᱟᱭᱥᱟ ᱛᱮ ᱠᱤᱨᱤᱧ ᱠᱟᱛᱮ ᱴᱨᱟᱭᱵᱮᱞ ᱟᱹᱜᱩᱭ, ᱴᱟᱠᱟ ᱯᱟᱭᱥᱟ ᱛᱮ ᱠᱤᱨᱤᱧ ᱠᱟᱛᱮ ᱴᱨᱟᱭᱵᱮᱞ ᱟᱹᱜᱩᱭ ᱦᱩᱭᱩᱜ ᱛᱟᱵᱚᱱᱟ᱾ ᱛᱤᱦᱤᱧᱟᱜ ᱛᱟᱹᱨᱤᱠᱷ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱞᱤᱰᱟᱨᱥ ᱠᱚ ᱛᱤᱦᱤᱧ ᱟᱯᱮ ᱴᱟᱠᱟ ᱯᱟᱭᱥᱟ ᱠᱚ ᱠᱚᱭ ᱯᱮᱭᱟ, ᱛᱤᱦᱤᱧ 10 ᱴᱟᱠᱟ ᱠᱷᱚᱱ ᱵᱟᱹᱲᱛᱤ ᱴᱟᱠᱟ ᱵᱟᱯᱮ ᱮᱢ ᱫᱟᱲᱮᱭᱟᱜᱼᱟ᱾ 10 ᱴᱟᱠᱟ ᱛᱮ ᱴᱨᱟᱭᱵᱮᱞ ᱧᱟᱢᱚᱜᱼᱟ? ᱛᱤᱥ ᱦᱚᱸ ᱛᱤᱥ ᱵᱟᱝ ᱧᱟᱢᱚᱜᱼᱟ᱾ ᱚᱱᱟᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱤᱧ ᱱᱮᱦᱚᱨ ᱦᱚᱴᱚ ᱟᱯᱮ ᱠᱟᱱᱟ, ᱛᱮᱦᱮᱧᱟᱜ ᱛᱟᱹᱨᱤᱠᱷ ᱨᱮ ᱟᱯᱮ ᱟᱛᱳ ᱯᱟᱲᱟ ᱨᱮ ᱛᱤᱱᱟᱹᱜ ᱜᱟᱱ ᱡᱚᱢᱤ ᱢᱮᱱᱟᱜᱼᱟ, ᱡᱚᱛᱚ ᱡᱚᱢᱤ ᱨᱮ ᱟᱯᱮ ᱜᱩᱣᱟᱹ ᱫᱟᱨᱮ ᱨᱚᱦᱚᱭ ᱯᱮ᱾ 8 ᱵᱚᱪᱷᱚᱨ ᱛᱟᱭᱚᱢ, 8 ᱵᱚᱪᱷᱚᱨ ᱛᱟᱭᱚᱢ ᱨᱮ ᱛᱤᱱᱟᱹᱜ ᱜᱟᱱ ᱴᱟᱠᱟ ᱪᱮᱯᱮ ᱧᱟᱢ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱮᱱᱠᱷᱟᱱ ᱜᱩᱣᱟᱹ ᱨᱚᱦᱚᱭ ᱥᱟᱶ ᱥᱟᱶᱛᱮ ᱡᱩᱫᱤ ᱟᱯᱮ ᱠᱟᱭᱨᱟ ᱯᱮ ᱨᱚᱦᱚᱭ ᱞᱮᱠᱷᱟᱡ ᱵᱟᱝ, ᱡᱩᱫᱤ 300 ᱠᱟᱭᱨᱟ ᱯᱮ ᱨᱚᱦᱚᱭ ᱞᱮᱠᱷᱟᱡ ᱵᱚᱪᱷᱚᱨ ᱨᱮ 1 ᱞᱟᱠᱷ ᱴᱟᱠᱟ ᱯᱮ ᱧᱟᱢᱟ᱾ ᱚᱱᱟ ᱦᱟᱥᱟ ᱮᱢᱚᱱ ᱜᱮ ᱛᱟᱦᱮᱸ ᱠᱟᱱ ᱛᱟᱯᱮᱭᱟ, ᱨᱟᱹᱱᱫᱟᱹᱭ ᱟᱨ ᱯᱟᱲᱟ ᱯᱮ ᱪᱟᱥ ᱵᱟᱲᱟ ᱟᱠᱟᱫᱼᱟ᱾ ᱛᱤᱱᱨᱮ ᱵᱟᱹᱭ ᱵᱟᱹᱭ ᱛᱮ ᱜᱩᱣᱟᱹ ᱫᱟᱨᱮ ᱦᱟᱨᱟᱜᱼᱟ, ᱠᱟᱭᱨᱟ ᱢᱟᱜ ᱜᱤᱰᱤ ᱠᱟᱜ ᱯᱮ, ᱠᱟᱭᱨᱟ ᱢᱟᱜ ᱜᱤᱰᱤ ᱠᱟᱜ ᱯᱮ, ᱠᱟᱭᱨᱟ ᱢᱟᱜ ᱜᱤᱰᱤ ᱠᱟᱛᱮ ᱚᱱᱟ ᱜᱩᱣᱟᱹ ᱫᱟᱨᱮ ᱨᱮ ᱯᱟᱱ ᱨᱚᱦᱚᱭ ᱯᱮ᱾ ᱯᱟᱱ, ᱤᱧ ᱞᱟᱹᱭ ᱦᱚᱴᱚ ᱯᱮ ᱠᱟᱱᱟ, ᱵᱚᱪᱷᱚᱨ ᱨᱮ ᱡᱩᱫᱤ ᱢᱤᱫᱴᱮᱡ ᱜᱩᱣᱟᱹ ᱫᱟᱨᱮ ᱨᱮ ᱢᱮᱱᱟᱜ ᱯᱟᱱ 1000 ᱴᱟᱠᱟ ᱵᱟᱝ ᱫᱟᱢᱚᱜᱼᱟ, 1000 ᱴᱟᱠᱟ ᱵᱟᱝ ᱫᱟᱢᱚᱜᱼᱟ᱾